ᱛᱤᱦᱤᱧ ᱫᱚ ᱢᱩᱛᱟᱹᱱ ᱟᱨ ᱠᱟᱱᱣᱟ ᱨᱮᱭᱟᱜ ᱠᱟᱛᱷᱟ ᱪᱟᱨᱪᱟᱭ ᱦᱩᱭᱩᱜᱼᱟ᱾ ᱟᱫᱚ ᱢᱩᱛᱟᱹᱱ ᱟᱨ ᱠᱟᱱᱣᱟ ᱫᱚ ᱚᱠᱟ ᱞᱮᱠᱟ ᱟᱨ ᱚᱱᱟ ᱨᱮᱭᱟᱜ ᱠᱟᱹᱢᱤ ᱜᱮ ᱵᱟᱝ ᱪᱮᱫ ᱟᱨ ᱚᱠᱟ ᱜᱮ ᱵᱟᱝ ᱢᱩᱛᱟᱹᱱ ᱥᱮ ᱟᱨ ᱚᱠᱟ ᱫᱚ ᱠᱟᱱᱣᱟ ᱵᱚ ᱢᱮᱛᱟᱜ ᱠᱟᱱᱟ, ᱟᱨ ᱚᱱᱟ ᱢᱩᱛᱟᱹᱱ ᱟᱨ ᱠᱟᱱᱣᱟ ᱫᱚ ᱪᱮᱫ ᱵᱩᱡᱷᱟᱹᱜ ᱠᱟᱱᱟ᱾ ᱛᱚ ᱚᱱᱟᱜᱮ ᱱᱚᱰᱮ ᱡᱟᱦᱟᱸ ᱚᱞ ᱦᱩᱭ ᱠᱟᱱᱟ ᱡᱮ ᱢᱩᱛᱟᱹᱱ ᱟᱨ ᱠᱟᱱᱣᱟ᱾ ᱛᱟᱦᱚᱞᱮ ᱢᱩᱛᱟᱹᱱ ᱟᱨ ᱠᱟᱱᱣᱟ ᱫᱚ ᱚᱠᱟ ᱚᱠᱟ ᱠᱟᱱᱟ? ᱱᱚᱰᱮ ᱡᱟᱦᱟᱸ ᱟᱹᱭᱟᱹᱛ ᱚᱞ ᱦᱩᱭ ᱠᱟᱱᱟ, ᱚᱱᱟ ᱫᱚ ᱪᱮᱫ? ᱨᱤᱢᱤᱞ ᱨᱟᱠᱟᱵ ᱠᱟᱱᱟ᱾ ᱛᱟᱦᱚᱞᱮ ᱨᱤᱢᱤᱞ ᱨᱟᱠᱟᱵ ᱠᱟᱱᱟ᱾ ᱛᱟᱦᱚᱞᱮ ᱢᱩᱛᱟᱹᱱ ᱫᱚ ᱱᱚᱣᱟ ᱜᱮ, ᱡᱟᱦᱟᱸᱭ ᱠᱟᱹᱢᱤᱭᱮᱫᱟᱭ, ᱠᱟᱹᱢᱤᱭᱤᱡ ᱫᱚ ᱦᱩᱭᱩᱜ ᱠᱟᱱᱟᱭ ᱢᱩᱛᱟᱹᱱ, ᱟᱨ ᱡᱟᱦᱟᱸᱭ ᱠᱟᱹᱢᱤ ᱠᱟᱱᱟ, ᱚᱱᱟ ᱫᱚ ᱦᱩᱭᱩᱜ ᱠᱟᱱᱟ ᱠᱟᱱᱣᱟ᱾ ᱛᱟᱦᱚᱞᱮ ᱱᱚᱰᱮ ᱨᱤᱢᱤᱞ ᱨᱟᱠᱟᱵ ᱠᱟᱱᱟ᱾ ᱪᱮᱫ ᱨᱟᱠᱟᱵ ᱠᱟᱱᱟ? ᱨᱤᱢᱤᱞ᱾ ᱛᱟᱦᱚᱞᱮ ᱨᱤᱢᱤᱞ ᱫᱚ ᱢᱤᱫᱴᱟᱝ ᱪᱮᱫ ᱵᱚᱱ ᱢᱮᱱ ᱫᱟᱲᱮᱭᱟᱜᱼᱟ? ᱱᱚᱣᱟ ᱫᱚ ᱢᱩᱛᱟᱹᱱ ᱫᱚ ᱱᱚᱣᱟ ᱦᱚᱛᱮᱡ ᱛᱮᱜᱮ ᱢᱮᱱ ᱦᱩᱭᱩᱜ ᱠᱟᱱᱟ, ᱡᱮᱦᱮᱛᱩ ᱱᱚᱣᱟ ᱫᱚ ᱱᱚᱣᱟ ᱧᱩᱱᱩᱢ ᱯᱟᱹᱨᱤᱥ ᱟᱹᱲᱟᱹ ᱠᱟᱱᱟ, ᱚᱱᱟ ᱞᱮᱠᱟᱛᱮ ᱨᱤᱢᱤᱞ ᱫᱚ ᱦᱩᱭᱱᱟ ᱪᱮᱫ? ᱢᱩᱛᱟᱹᱱ᱾ ᱟᱨ ᱩᱱᱤᱭᱟᱜ ᱠᱟᱹᱢᱤ ᱛᱮᱫ ᱫᱚ ᱪᱮᱫ? ᱨᱟᱠᱟᱵ ᱠᱟᱱᱟ᱾ ᱛᱟᱦᱚᱞᱮ ᱨᱤᱢᱤᱞ ᱨᱟᱠᱟᱵ ᱠᱟᱱᱟ, ᱨᱟᱠᱟᱵ ᱠᱟᱱᱟ ᱫᱚ ᱠᱟᱹᱢᱤ ᱛᱮᱫ᱾ ᱛᱟᱦᱚᱞᱮ ᱢᱩᱛᱟᱹᱱ ᱦᱩᱭᱱᱟ ᱨᱤᱢᱤᱞ ᱟᱨ ᱨᱟᱠᱟᱵ ᱠᱟᱱᱟ ᱫᱚ ᱠᱟᱹᱢᱤ ᱛᱮᱫ᱾ ᱱᱚᱣᱟ ᱜᱮ ᱦᱩᱭᱱᱟ ᱡᱟᱦᱟᱸ ᱠᱟᱹᱢᱤ ᱛᱮᱫ ᱜᱮ, ᱱᱚᱣᱟ ᱜᱮ ᱪᱮᱫ ᱵᱚ ᱢᱮᱛᱟᱜ ᱠᱟᱱᱟ? ᱱᱚᱣᱟ ᱫᱚ ᱠᱟᱱᱣᱟ ᱵᱚ ᱢᱮᱛᱟᱜ ᱠᱟᱱᱟ᱾ ᱛᱚ ᱚᱱᱠᱟ ᱜᱮ ᱫᱚᱥᱟᱨᱟᱜ ᱟᱹᱭᱟᱹᱛ ᱨᱮ ᱪᱮᱫ? ᱩᱱᱤ ᱫᱟᱠᱟᱭ ᱡᱚᱢ ᱮᱫᱟ᱾ ᱩᱱᱤ ᱫᱟᱠᱟᱭ ᱡᱚᱢ ᱮᱫᱟ᱾ ᱛᱟᱦᱚᱞᱮ ᱩᱱᱤ, ᱩᱱᱤ ᱦᱚᱸ ᱱᱚᱣᱟ ᱫᱚ ᱪᱮᱫ ᱠᱟᱱᱟ? ᱱᱚᱣᱟ ᱫᱚ ᱩᱧᱩᱢ ᱯᱟᱹᱨᱤᱥ ᱟᱹᱲᱟᱹ ᱠᱟᱱᱟ ᱩᱱᱤ ᱫᱚ᱾ ᱢᱮᱱᱠᱷᱟᱱ ᱨᱤᱢᱤᱞ ᱫᱚ ᱧᱩᱱᱩᱢ ᱯᱟᱹᱨᱤᱥ ᱟᱹᱲᱟᱹ ᱠᱟᱱᱟ᱾ ᱨᱤᱢᱤᱞ ᱫᱚ ᱢᱤᱫᱴᱟᱝ ᱧᱩᱛᱩᱢ ᱵᱩᱡᱷᱟᱹᱜ ᱠᱟᱱᱟ, ᱟᱨ ᱩᱱᱤ ᱫᱚ ᱢᱤᱫᱴᱟᱝ ᱧᱩᱱᱩᱢ ᱯᱟᱹᱨᱤᱥ ᱵᱚᱫᱚᱞ ᱛᱮ ᱢᱤᱫᱴᱟᱝ ᱟᱹᱲᱟᱹ ᱡᱟᱦᱟᱸ ᱵᱮᱣᱦᱟᱨᱚᱜ ᱠᱟᱱᱟ, ᱚᱱᱟ ᱟᱹᱲᱟᱹ ᱜᱮ ᱩᱱᱤ ᱫᱚ ᱠᱟᱱᱟ, ᱥᱮ ᱚᱱᱟ ᱵᱩᱡᱷᱟᱹᱜ ᱠᱟᱱᱛᱮ ᱚᱱᱟ ᱫᱚ ᱩᱧᱩᱢ ᱯᱟᱹᱨᱤᱥ ᱟᱹᱲᱟᱹ ᱵᱚ ᱢᱮᱛᱟᱜ ᱠᱟᱱᱟ, ᱥᱮ ᱚᱱᱟ ᱟᱹᱲᱟᱹ ᱠᱟᱱᱟ᱾ ᱛᱟᱦᱞᱮ ᱩᱱᱤ ᱫᱟᱠᱟᱭ ᱡᱚᱢ ᱮᱫᱼᱟ᱾ ᱛᱟᱦᱞᱮ ᱩᱱᱤ ᱱᱚᱰᱮ ᱫᱚ ᱩᱧᱩᱢ ᱯᱟᱹᱨᱤᱥ ᱠᱟᱱ ᱨᱮᱦᱚᱸ ᱩᱱᱤ ᱪᱮᱫ ᱫᱟᱠᱟᱭ ᱡᱚᱢ ᱮᱫᱟ? ᱛᱟᱦᱞᱮ ᱡᱚᱢ, ᱱᱚᱜᱼᱚ ᱱᱚᱣᱟ ᱡᱚᱢ ᱫᱚ ᱠᱟᱱᱣᱟ ᱯᱟᱹᱨᱤᱥ ᱟᱹᱲᱟᱹ ᱠᱟᱱᱟ᱾ ᱟᱨ ᱱᱚᱰᱮ ᱪᱮᱫ ᱮ ᱡᱚᱢ ᱮᱫᱟ? ᱫᱟᱠᱟᱭ ᱡᱚᱢ ᱮᱫᱟ᱾ ᱟᱫᱚ ᱛᱟᱦᱞᱮ ᱚᱠᱚᱭ ᱡᱚᱢᱮᱜᱼᱟᱭ? ᱩᱱᱤ᱾ ᱛᱟᱦᱞᱮ ᱩᱱᱤ ᱫᱚ ᱪᱮᱫ ᱠᱟᱱᱟ? ᱱᱚᱰᱮ ᱪᱮᱫ ᱵᱩᱡᱷᱟᱹᱜ ᱠᱟᱱᱟ? ᱡᱟᱦᱟᱸ ᱱᱚᱰᱮᱱᱟᱜ ᱰᱤᱯᱷᱤᱱᱮᱥᱚᱱ ᱞᱮᱠᱟ ᱛᱮᱫᱚ ᱥᱮ ᱢᱩᱬᱩᱫ ᱠᱟᱛᱷᱟ ᱞᱮᱠᱟ ᱛᱮᱫᱚ ᱢᱩᱛᱟᱹᱱ ᱟᱨ ᱠᱟᱱᱣᱟ᱾ ᱛᱟᱦᱞᱮ ᱩᱱᱤ ᱫᱚ ᱦᱩᱭᱱᱟ ᱢᱩᱛᱟᱹᱱ, ᱢᱩᱛᱟᱹᱱ ᱟᱨ ᱱᱚᱣᱟ ᱡᱚᱢ, ᱡᱚᱢ ᱮᱫᱟ, ᱛᱟᱦᱞᱮ ᱱᱚᱣᱟ ᱡᱚᱢ ᱫᱚ ᱦᱩᱭᱱᱟ ᱠᱟᱹᱢᱤ ᱛᱮᱫ, ᱠᱟᱹᱢᱤ ᱛᱮᱫ᱾ ᱛᱟᱦᱞᱮ ᱠᱟᱹᱢᱤ ᱛᱮᱫ ᱢᱮᱱ ᱫᱚ ᱱᱚᱣᱟ ᱫᱚ ᱠᱟᱱᱣᱟ, ᱠᱟᱱᱣᱟ᱾ ᱱᱚᱣᱟ ᱡᱚᱢ ᱠᱟᱛᱷᱟ ᱫᱚ ᱦᱩᱭᱱᱟ ᱠᱟᱱᱣᱟ ᱠᱟᱱᱟ᱾ ᱛᱟᱦᱞᱮ ᱩᱱᱤ ᱫᱟᱠᱟᱭ ᱡᱚᱢ ᱮᱫᱟ, ᱤᱧ ᱦᱟᱥᱟᱧ ᱢᱟᱜ ᱮᱫᱟ᱾ ᱛᱟᱦᱞᱮ ᱚᱠᱚᱭ ᱢᱟᱜ ᱮᱫᱟ? ᱤᱧ᱾ ᱛᱟᱦᱞᱮ ᱤᱧ ᱫᱚ ᱱᱚᱣᱟ ᱢᱩᱛᱟᱹᱱ ᱠᱟᱱᱟ, ᱤᱧ ᱫᱚ ᱢᱩᱛᱟᱹᱱ ᱠᱟᱱᱟ᱾ ᱪᱮᱫ ᱤᱧ ᱪᱤᱠᱟᱹᱭᱮᱫᱟ? ᱦᱟᱥᱟᱧ ᱢᱟᱜ ᱮᱫᱟ᱾ ᱛᱟᱦᱞᱮ ᱢᱟᱜ, ᱢᱟᱜ ᱠᱟᱛᱷᱟ, ᱡᱟᱦᱟᱸ ᱢᱟᱜ, ᱢᱟᱜ ᱫᱚ ᱦᱩᱭᱱᱟ ᱠᱟᱱᱣᱟ᱾ ᱛᱮ ᱱᱚᱣᱟ ᱢᱩᱛᱟᱹᱱ ᱟᱨ ᱠᱟᱱᱣᱟ ᱨᱮᱭᱟᱜ ᱩᱯᱨᱩᱢ ᱫᱚ ᱱᱚᱜᱼᱚ ᱱᱚᱣᱟ ᱠᱟᱱ ᱜᱮᱭᱟ, ᱥᱮ ᱱᱚᱜᱼᱚ ᱱᱚᱝᱠᱟ ᱠᱟᱛᱮᱫ ᱱᱚᱣᱟ ᱫᱚ ᱢᱩᱛᱟᱹᱱ ᱟᱨ ᱠᱟᱱᱣᱟ ᱨᱮᱭᱟᱜ ᱩᱯᱨᱩᱢ ᱧᱟᱢᱚᱜᱼᱟ ᱥᱮ ᱵᱩᱡᱷᱟᱹᱜᱼᱟ᱾ ᱟᱫᱚ ᱱᱚᱣᱟ ᱟᱹᱭᱟᱹᱛ ᱨᱮᱭᱟᱜ ᱟᱨᱦᱚᱸ ᱡᱟᱦᱟᱸ ᱵᱟᱰᱟᱭ ᱛᱮᱱᱟᱜ ᱠᱚ ᱢᱮᱱᱟᱜᱼᱟ, ᱢᱮᱱᱫᱚ ᱱᱚᱣᱟ ᱡᱟᱦᱟᱸ ᱵᱚᱱ ᱢᱮᱛᱟᱜ ᱠᱟᱱᱟ, ᱪᱮᱫ ᱮ ᱠᱟᱹᱢᱤ ᱠᱟᱱᱟ? ᱦᱟᱥᱟᱧ ᱢᱟᱜ ᱮᱫᱟ᱾ ᱛᱟᱦᱞᱮ ᱦᱟᱥᱟ, ᱱᱚᱣᱟ ᱠᱟᱹᱢᱤ ᱛᱮᱫ ᱠᱟᱱᱟ, ᱢᱮᱱ ᱜᱟᱱᱚᱜᱼᱟ, ᱠᱟᱹᱢᱤ ᱛᱮᱫ ᱦᱟᱥᱟᱧ ᱢᱟᱜ ᱮᱫᱟ᱾ ᱛᱟᱦᱞᱮ ᱢᱟᱜ ᱫᱚ ᱠᱟᱹᱢᱤ ᱠᱟᱱᱟ, ᱟᱨ ᱠᱟᱹᱢᱤ ᱛᱮᱫ ᱫᱚ ᱠᱟᱱᱟ ᱦᱟᱥᱟᱧ ᱢᱟᱜ, ᱦᱟᱥᱟ᱾ ᱛᱟᱦᱞᱮ ᱠᱟᱹᱢᱤ ᱛᱮᱫ ᱫᱚ ᱦᱟᱥᱟ ᱟᱹᱲᱟᱹ ᱠᱟᱱᱟ᱾ ᱱᱚᱣᱟ ᱦᱩᱭᱱᱟ᱾ ᱛᱚᱵᱮ ᱱᱚᱰᱮ ᱫᱚ ᱡᱟᱦᱟᱸ ᱱᱤᱛᱚᱜ ᱟᱜ ᱡᱟᱦᱟᱸ ᱵᱩᱡᱷᱟᱹᱣ ᱛᱮᱱᱟᱜ ᱫᱚ, ᱱᱤᱛᱚᱜ ᱟᱜ ᱥᱟᱛᱟᱢ ᱞᱮᱠᱟ ᱛᱮᱫᱚ ᱢᱩᱛᱟᱹᱱ ᱟᱨ ᱠᱟᱱᱣᱟ᱾ ᱛᱟᱦᱞᱮ ᱱᱚᱰᱮ ᱫᱚ ᱢᱩᱛᱟᱹᱱ ᱫᱚ ᱤᱧ ᱟᱨ ᱠᱟᱱᱣᱟ ᱫᱚ ᱦᱩᱭᱱᱟ ᱢᱟᱜ᱾ ᱚᱱᱠᱟᱜᱮ ᱯᱩᱱᱟᱜ ᱟᱹᱭᱟᱹᱛ ᱨᱮᱫᱚ ᱠᱟᱱᱟ ᱫᱟᱜ ᱞᱤᱸᱡᱤᱱ ᱠᱟᱱᱟ᱾ ᱛᱟᱦᱞᱮ ᱱᱚᱜᱼᱚ ᱱᱚᱣᱟ ᱫᱟᱜ, ᱱᱚᱣᱟ ᱫᱟᱜ ᱟᱹᱲᱟᱹ ᱫᱚ ᱢᱤᱫᱴᱟᱝ ᱧᱩᱛᱩᱢ ᱵᱩᱡᱷᱟᱹᱜ ᱠᱟᱱᱟ, ᱚᱱᱟ ᱫᱚ ᱧᱩᱱᱩᱢ ᱯᱟᱹᱨᱤᱥ ᱟᱹᱲᱟᱹ ᱠᱟᱱᱟ᱾ ᱛᱟᱦᱞᱮ ᱡᱮᱦᱮᱛᱩ ᱧᱩᱱᱩᱢ ᱯᱟᱹᱨᱤᱥ ᱟᱹᱲᱟᱹ ᱠᱟᱱᱟ, ᱛᱟᱦᱞᱮ ᱱᱚᱣᱟ ᱜᱮ ᱢᱩᱛᱟᱹᱱ ᱫᱚ ᱦᱩᱭᱩᱜᱼᱟ᱾ ᱟᱨ ᱪᱮᱫ? ᱞᱤᱸᱡᱤᱱ ᱠᱟᱱᱟ᱾ ᱱᱚᱜᱼᱚ ᱱᱚᱣᱟ ᱞᱤᱸᱡᱤᱱ ᱠᱟᱱᱟ, ᱫᱟᱜ ᱞᱤᱸᱡᱤᱱ ᱠᱟᱱᱟ, ᱛᱟᱦᱞᱮ ᱱᱚᱣᱟ ᱠᱟᱹᱢᱤ ᱵᱩᱡᱷᱟᱹᱜ ᱠᱟᱱᱟ, ᱱᱚᱣᱟ ᱜᱮ ᱦᱩᱭᱩᱜ ᱠᱟᱱᱟ ᱠᱟᱱᱣᱟ ᱟᱹᱲᱟᱹ᱾ ᱛᱟᱦᱞᱮ ᱚᱱᱟᱜᱮ ᱢᱩᱛᱟᱹᱱ ᱟᱨ ᱠᱟᱱᱣᱟ ᱨᱮᱭᱟᱜ ᱵᱷᱮᱜᱟᱨ ᱛᱮᱫ ᱥᱮ ᱵᱷᱮᱜᱮᱫ ᱛᱮᱫ ᱫᱚ, ᱥᱮ ᱚᱸᱰᱮ ᱜᱮᱵᱚᱱ ᱵᱩᱡᱷᱟᱹᱣ ᱫᱟᱲᱮᱭᱟᱜᱼᱟ᱾ ᱛᱟᱦᱞᱮ ᱫᱟᱜ ᱞᱤᱸᱡᱤᱱ ᱠᱟᱱᱟ, ᱫᱟᱜ ᱫᱚ ᱢᱩᱛᱟᱹᱱ ᱟᱨ ᱞᱤᱸᱡᱤᱱ ᱟᱹᱲᱟᱹ ᱫᱚ ᱦᱩᱭᱱᱟ ᱠᱟᱱᱣᱟ᱾ ᱚᱱᱠᱟᱜᱮ ᱢᱚᱬᱮᱭᱟᱱᱟᱜ ᱱᱚᱣᱟ ᱟᱹᱭᱟᱹᱛ ᱨᱮ ᱪᱮᱫ ᱢᱮᱱᱟᱜᱼᱟ? ᱡᱮ ᱡᱤᱛᱨᱟᱹᱭ ᱮᱱᱮᱡ ᱠᱟᱱᱟᱭ, ᱡᱤᱛᱨᱟᱹᱭ ᱮᱱᱮᱡ ᱠᱟᱱᱟᱭ᱾ ᱛᱟᱦᱞᱮ ᱱᱚᱜᱼᱚ ᱱᱟ ᱮᱱᱮᱡ, ᱮᱱᱮᱡ ᱫᱚ ᱠᱟᱱᱣᱟ ᱟᱹᱲᱟᱹ ᱠᱟᱱᱟ᱾ ᱟᱨ ᱚᱠᱚᱭ ᱮᱱᱮᱡ ᱠᱟᱱᱟᱭ? ᱡᱤᱛᱨᱟᱹᱭ᱾ ᱛᱟᱦᱞᱮ ᱱᱚᱣᱟ ᱡᱤᱛᱨᱟᱹᱭ ᱫᱚ ᱢᱩᱛᱟᱹᱱ ᱟᱹᱲᱟᱹ ᱠᱟᱱᱟ᱾ ᱟᱨ ᱡᱤᱛᱨᱟᱹᱭ ᱫᱚ ᱡᱮᱦᱮᱛᱩ ᱢᱤᱫᱴᱟᱝ ᱧᱩᱛᱩᱢ ᱵᱩᱡᱷᱟᱹᱜ ᱠᱟᱱᱟ, ᱚᱱᱟ ᱢᱟ ᱵᱟᱰᱟᱭ ᱜᱮᱭᱟ ᱯᱮ ᱡᱮ ᱚᱱᱟ ᱫᱚ ᱧᱩᱱᱩᱢ ᱯᱟᱹᱨᱤᱥ ᱟᱹᱲᱟᱹ ᱠᱟᱱᱟ ᱢᱮᱱᱛᱮ᱾ ᱚᱱᱟ ᱦᱚᱛᱮᱡ ᱛᱮᱜᱮ ᱱᱚᱣᱟ ᱡᱤᱛᱨᱟᱹᱭ ᱫᱚ ᱢᱩᱛᱟᱹᱱ ᱵᱩᱡᱷᱟᱹᱜ ᱠᱟᱱᱟ ᱥᱮ ᱢᱩᱛᱟᱹᱱ ᱢᱮᱱᱛᱮ ᱱᱚᱣᱟ ᱫᱚ ᱵᱚ ᱢᱮᱛᱟᱜ ᱠᱟᱱᱟ᱾ ᱟᱫᱚ ᱱᱚᱰᱮ ᱟᱨ ᱢᱤᱫᱴᱟᱝ ᱵᱟᱰᱟᱭ ᱛᱚᱨᱟ ᱞᱟᱹᱠᱛᱤᱜ ᱠᱟᱱᱟ ᱥᱮ ᱵᱟᱰᱟᱭ ᱛᱚᱨᱟ ᱠᱟᱜ ᱞᱟᱹᱠᱛᱤ ᱱᱚᱣᱟ ᱜᱮ, ᱢᱩᱛᱟᱹᱱ ᱟᱨ ᱠᱟᱱᱣᱟ ᱱᱚᱣᱟ ᱦᱚᱛᱮᱡ ᱛᱮᱜᱮ ᱞᱟᱹᱠᱛᱤ ᱠᱟᱱᱟ ᱡᱮ ᱢᱩᱛᱟᱹᱱ ᱢᱩᱛᱟᱹᱱ ᱵᱟᱝᱠᱷᱟᱱ, ᱢᱩᱛᱟᱹᱱ ᱵᱟᱝᱠᱷᱟᱱ ᱠᱟᱱᱣᱟ ᱠᱟᱱᱣᱟ ᱵᱟᱝ ᱛᱤᱸᱜᱩᱱᱟ᱾ ᱢᱩᱛᱟᱹᱱ ᱵᱟᱝᱠᱷᱟᱱ ᱠᱟᱱᱣᱟ ᱵᱟᱝ ᱛᱤᱸᱜᱩᱱᱟ᱾ ᱟᱨ ᱚᱱᱠᱟᱜᱮ ᱠᱟᱱᱣᱟ ᱵᱟᱝᱠᱷᱟᱱ ᱠᱟᱱᱣᱟ ᱵᱟᱝᱠᱷᱟᱱ ᱠᱟᱱᱣᱟ ᱵᱟᱝᱠᱷᱟᱱ ᱢᱩᱛᱟᱹᱱ ᱵᱟᱝ ᱛᱤᱸᱜᱩᱱᱟ᱾ ᱢᱩᱛᱟᱹᱱ ᱵᱟᱝ ᱛᱤᱸᱜᱩᱱᱟ᱾ ᱢᱩᱛᱟᱹᱱ ᱵᱟᱝ ᱛᱤᱸᱜᱩᱱᱟ᱾ ᱚᱱᱟᱛᱮ ᱪᱮᱫ? ᱢᱩᱛᱟᱹᱱ ᱟᱨ ᱠᱟᱱᱣᱟ, ᱱᱚᱣᱟ ᱢᱩᱛᱟᱹᱱ ᱟᱨ ᱠᱟᱱᱣᱟ ᱱᱩᱠᱤᱱ ᱫᱚᱠᱤᱱ ᱪᱤᱠᱟᱹᱣ ᱠᱟᱱᱟ? ᱛᱚᱯᱚᱞ ᱟᱠᱟᱱᱟ ᱠᱤᱱ᱾ ᱛᱚᱯᱚᱞ᱾ ᱛᱚᱯᱚᱞ ᱟᱠᱟᱱᱟ ᱠᱤᱱ, ᱥᱮᱠᱤᱱ ᱛᱚᱯᱚᱞ ᱟᱠᱟᱱᱟ᱾ ᱢᱩᱛᱟᱹᱱ ᱟᱨ ᱠᱟᱱᱣᱟ ᱠᱤᱱ ᱛᱚᱯᱚᱞ ᱟᱠᱟᱱᱟ᱾ ᱠᱤᱱ ᱛᱚᱯᱚᱞ ᱟᱠᱟᱱᱟ᱾ ᱠᱟᱨᱚᱱ ᱟᱫᱚ ᱚᱱᱟᱛᱮ ᱱᱚᱣᱟ ᱫᱚ ᱪᱮᱫ ᱵᱚᱱ ᱢᱮᱛᱟᱜᱼᱟ? ᱱᱚᱣᱟ ᱡᱟᱦᱟᱸ ᱛᱚᱯᱚᱞ ᱟᱠᱟᱱ ᱫᱚᱠᱤᱱ, ᱢᱩᱛᱟᱹᱱ ᱟᱨ ᱠᱟᱱᱣᱟ ᱠᱤᱱ ᱛᱚᱯᱚᱞ ᱟᱠᱟᱱ, ᱚᱱᱟ ᱫᱚ ᱵᱚᱱ ᱢᱮᱛᱟᱜ ᱠᱟᱱᱟ ᱥᱟᱹᱜᱟᱹᱭ᱾ ᱚᱱᱟ ᱫᱚ ᱥᱟᱹᱜᱟᱹᱭ ᱵᱚᱱ ᱢᱮᱛᱟᱜ ᱠᱟᱱᱟ᱾ ᱡᱟᱦᱟᱸ ᱢᱩᱛᱟᱹᱱ ᱟᱨ ᱠᱟᱱᱣᱟ ᱠᱤᱱ ᱛᱚᱯᱚᱞᱚᱜ ᱠᱟᱱᱟ, ᱚᱱᱟ ᱫᱚᱵᱚᱱ ᱢᱮᱛᱟᱜ ᱠᱟᱱᱟ ᱥᱟᱹᱜᱟᱹᱭ᱾ ᱟᱫᱚ ᱱᱚᱰᱮ ᱡᱟᱜᱮ ᱪᱟᱨᱪᱟ ᱦᱩᱭᱮᱱ, ᱚᱱᱟ ᱯᱮ ᱧᱮᱞ ᱠᱮᱫᱟ ᱥᱮ ᱯᱮ ᱟᱸᱡᱚᱢ ᱠᱮᱫ ᱜᱮᱭᱟ᱾ ᱟᱨ ᱱᱚᱣᱟ ᱧᱮᱞ ᱠᱟᱛᱮᱫ ᱥᱮ ᱟᱸᱡᱚᱢ ᱠᱟᱛᱮᱫ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾